ᱢᱟᱨᱟᱝ ᱵᱤᱨ ᱵᱚ ᱫᱟᱬᱟ ᱠᱮᱜᱼᱟ, ᱪᱤᱞᱤ ᱦᱚᱸ ᱵᱟᱵᱚ ᱧᱟᱢ ᱞᱮᱫ ᱠᱚᱣᱟ᱾ ᱱᱩᱭ ᱯᱩᱴᱨᱩ ᱱᱤᱛᱚᱜ ᱡᱤᱲᱤᱭᱟᱹᱢ ᱮ ᱛᱩᱧᱮ ᱠᱟᱱᱟ᱾ ᱛᱩᱧ ᱦᱚᱪᱚᱧ ᱯᱮᱥᱮ, ᱜᱤᱫᱽᱨᱟᱹ ᱛᱮᱱᱟᱜ ᱨᱮᱦᱚᱸ ᱞᱟᱫ ᱜᱮ ᱢᱤᱛᱟᱹᱧᱟ᱾ ᱭᱟ, ᱧᱟᱢ ᱢᱟᱵᱚᱱ ᱧᱟᱢ ᱞᱟᱫᱮ, ᱱᱩᱜᱼᱩ ᱱᱩᱭ ᱵᱩᱞ ᱠᱷᱟᱹᱛᱤᱨ ᱜᱮᱛᱚ ᱵᱚᱱ ᱯᱩᱪᱩᱡ ᱟᱠᱟᱫᱮᱭᱟ᱾ ᱭᱟ, ᱤᱧ ᱜᱮᱥᱮᱧ ᱵᱩᱞ ᱞᱮᱱᱟ᱾ ᱟᱢ ᱦᱚᱸ ᱤᱧ ᱥᱩᱨ ᱨᱮᱢ ᱛᱟᱦᱮᱸ ᱠᱟᱱ ᱫᱚ, ᱟᱢ ᱦᱟᱱᱮ ᱢᱚᱲᱟ ᱢᱟᱠᱟ ᱪᱷᱟᱲᱟ ᱛᱮᱢ ᱛᱩᱧ ᱟᱠᱟᱫᱮᱭᱟ᱾ ᱟᱨᱮᱢ ᱞᱟᱹᱭᱮᱫᱼᱟ, "ᱵᱟᱡᱟᱣ ᱠᱟᱫᱤᱧ, ᱵᱟᱡᱟᱣ ᱠᱟᱫᱤᱧ", ᱟᱨ ᱚᱱᱛᱮ ᱫᱚ ᱤᱧ ᱦᱚᱸ ᱢᱤᱛᱟᱹᱧ ᱠᱟᱱᱟ᱾ ᱮ, ᱵᱷᱩᱛᱩ ᱦᱚᱸ ᱮᱸᱜᱟᱛ ᱦᱟᱸᱰᱮ ᱯᱟᱛᱟ ᱵᱩᱰᱷᱤ ᱴᱷᱮᱱ ᱠᱷᱚᱱᱟᱜ ᱦᱟᱺᱰᱤ ᱧᱩ ᱛᱚᱨᱟ ᱟᱠᱟᱫᱼᱟ᱾ ᱤᱧ ᱢᱟ 2 ᱴᱟᱠᱟ ᱨᱮᱱᱟᱜ ᱜᱮ᱾ ᱳᱭᱟ, 2 ᱴᱟᱠᱟ ᱱᱮᱛᱟᱨ ᱫᱚ ᱪᱟᱹᱞᱩᱜ ᱠᱟᱱᱟ ᱵᱟᱝ? ᱜᱚᱲᱚᱢ ᱵᱩᱰᱷᱤ ᱦᱤᱥᱟᱹᱵ ᱛᱮ ᱪᱟᱠᱷᱟ ᱞᱮᱠᱟᱧ ᱵᱚᱞᱚ ᱛᱚᱨᱟ ᱞᱮᱱ ᱛᱟᱦᱮᱸᱫ᱾ ᱚᱦᱚ, ᱱᱮᱛᱟᱨ ᱫᱚ ᱚᱱᱟ ᱯᱟᱛᱟ ᱵᱩᱰᱷᱤ ᱴᱷᱟᱶ ᱫᱚ ᱵᱟᱭ ᱛᱟᱦᱮᱱ ᱠᱟᱱ, ᱯᱟᱸᱡᱟ ᱵᱟᱲᱟᱭᱮ ᱠᱟᱱᱟ ᱵᱟᱝ? ᱦᱮᱸ, ᱵᱩᱡᱷᱟᱹᱣᱮᱫ ᱢᱮᱭᱟ ᱞᱮ ᱵᱟᱝ? ᱪᱮᱞᱮᱭᱟ, ᱟᱨ ᱚᱠᱟ ᱠᱚ ᱥᱮᱱ ᱵᱚ ᱥᱮᱸᱫᱽᱨᱟ ᱛᱚᱨᱟᱭᱟ ᱥᱮ ᱱᱚᱰᱮ ᱠᱷᱚᱱ ᱜᱮ ᱚᱲᱟᱜ ᱵᱚ ᱨᱩᱣᱟᱹᱲᱟ? ᱟᱢ ᱫᱚ ᱟᱨᱦᱚᱸ ᱯᱟᱛᱟ ᱵᱩᱰᱷᱤᱢ ᱩᱭᱦᱟᱹᱨ ᱠᱮᱫᱮᱭᱟ ᱥᱮ? ᱭᱟ, ᱪᱮᱫ ᱵᱟᱭ ᱩᱭᱦᱟᱹᱨᱮᱭᱟ ᱢᱟᱥᱮ? ᱭᱟ, ᱤᱧ ᱦᱤᱞᱳᱜ ᱢᱟ ᱢᱚᱴᱚᱨ ᱥᱟᱭᱠᱮᱞ ᱛᱮ ᱞᱟᱫᱮ ᱵᱟᱲᱟᱭ ᱠᱟᱱᱟ᱾ ᱭᱟ, ᱵᱟᱝᱠᱷᱟᱱ ᱫᱚ ᱛᱟᱭᱚᱢ ᱨᱮ ᱛᱮᱱᱟᱜ ᱞᱟᱫᱮ, ᱵᱟᱝᱟ ᱢᱟᱲᱟᱝ ᱨᱮ ᱞᱟᱫᱮ ᱠᱟᱫᱮᱭᱟ᱾ ᱦᱤᱨᱩᱯᱤᱭᱟ, ᱜᱚᱲᱚᱢ ᱵᱩᱰᱷᱤ ᱠᱟᱱ ᱛᱤᱧ ᱞᱟᱫᱮ ᱵᱟᱲᱟᱭ ᱠᱟᱱᱟ, ᱵᱟᱠᱷᱟᱱ ᱱᱟᱜ ᱤᱧᱟᱹᱜ ᱜᱚᱨᱚᱡᱽ ᱜᱚᱦᱚᱲᱚᱜ ᱠᱟᱱᱟ᱾ ᱭᱟ, ᱞᱟᱫᱮ ᱫᱚ ᱞᱟᱫᱮ ᱢᱮ, ᱟᱫᱚ ᱛᱟᱭᱱᱚᱢ ᱨᱮ ᱞᱟᱫᱮ ᱢᱮ, ᱟᱫᱚ ᱢᱟᱲᱟᱝ ᱨᱮ ᱞᱟᱫᱮ ᱠᱟᱱ ᱫᱚ᱾ ᱠᱚᱲᱟ ᱡᱟᱶᱟᱭ ᱨᱮ ᱵᱩᱰᱷᱤ ᱠᱩᱲᱤ᱾ ᱦᱳᱭ ᱭᱟ᱾ ᱭᱟ᱾ ᱭᱟ, ᱛᱤᱨᱩᱵ ᱯᱮᱥᱮ, ᱠᱷᱟᱹᱞᱤ ᱠᱚ ᱜᱚᱪᱚᱲ ᱜᱚᱪᱚᱲᱚᱜ ᱠᱟᱱ᱾ ᱥᱮᱸᱫᱽᱨᱟ ᱠᱷᱟᱱ ᱫᱮᱞᱟ ᱵᱚ ᱥᱮᱸᱫᱽᱨᱟ, ᱵᱟᱠᱷᱟᱱ ᱚᱲᱟᱜ ᱵᱚ ᱩᱴᱷᱟᱹᱜᱼᱟ᱾ ᱭᱟ, ᱱᱩᱭ ᱡᱟᱴᱟ ᱫᱮᱭᱟ ᱯᱟᱣᱟᱨ ᱪᱟᱵᱟᱭᱮᱱ ᱛᱟᱭᱟ ᱭᱟ᱾ ᱦᱳ, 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 ᱡᱟᱦᱟᱸ ᱦᱩᱭᱩᱜ ᱨᱮᱱᱟᱜ ᱛᱟᱦᱮᱸ ᱞᱮᱱᱟ, ᱚᱱᱟ ᱢᱟ ᱦᱩᱭᱱᱟ᱾ ᱫᱚᱥᱟᱨ ᱫᱷᱟᱣ ᱛᱮᱫᱚ ᱤᱧ ᱛᱟᱵᱚᱱ ᱥᱩᱱᱩᱢ ᱥᱤᱸᱫᱩᱨᱤᱧ ᱟᱬᱜᱚᱭᱟ ᱟᱨ ᱥᱮᱸᱫᱽᱨᱟ ᱵᱚ ᱵᱚᱞᱚᱱᱟ᱾ ᱡᱩᱫᱤ ᱵᱟᱵᱚ ᱧᱟᱢ ᱠᱚᱣᱟ, ᱢᱮᱱᱠᱷᱟᱱ ᱩᱱ ᱡᱚᱠᱷᱟᱡ ᱛᱟᱵᱚ ᱤᱧ ᱢᱤᱛᱟᱹᱧ ᱯᱮ᱾ ᱦᱟᱴ! ᱱᱩᱭ ᱫᱚ ᱥᱩᱱᱩᱢ ᱥᱤᱸᱫᱩᱨ ᱟᱬᱜᱚᱭᱟ? ᱱᱩᱭ ᱯᱮᱲᱟ ᱩᱱᱤ ᱰᱷᱟᱠᱟ ᱵᱩᱲᱦᱤ ᱵᱩᱞᱟᱹᱣ ᱡᱚᱠᱷᱟᱡ ᱭᱟ, ᱚᱱᱟ ᱥᱟᱠᱟᱢ ᱟᱹᱨᱩ ᱨᱮᱫ ᱛᱮᱜᱮ ᱨᱩᱢᱩᱜ ᱠᱟᱱ ᱛᱟᱦᱮᱸᱫ ᱭᱟ᱾ ᱱᱚᱝᱠᱟ ᱦᱚᱸᱛᱚ ᱵᱚᱸᱜᱟ, ᱱᱚᱝᱠᱟᱢ ᱨᱩᱢᱩᱜᱼᱟ? ᱨᱩᱢᱩᱜ ᱠᱟᱛᱷᱟ ᱟᱞᱚᱢ ᱢᱤᱛᱟᱹᱧᱟ᱾ ᱭᱟ, ᱵᱚᱸᱜᱟ ᱛᱤᱱ ᱡᱚᱠᱷᱟᱡ ᱠᱚ ᱫᱮᱡ ᱤᱧᱟ, ᱩᱱ ᱡᱚᱠᱷᱟᱡ ᱜᱮᱪᱤᱧ ᱨᱩᱢᱩᱜᱼᱟ, ᱠᱷᱟᱹᱞᱤ ᱟᱹᱣᱦᱟᱹᱧ ᱨᱩᱢᱩᱜᱼᱟ᱾ ᱱᱩᱭ ᱡᱟᱴᱟ ᱛᱤᱱ ᱡᱚᱠᱷᱟᱡ ᱵᱚᱭᱞᱚᱨ ᱡᱤᱞ ᱡᱚᱢ ᱵᱟᱹᱲᱛᱤ ᱠᱟᱛᱮ ᱡᱷᱟᱰᱟ ᱧᱟᱢ ᱞᱮᱫᱮ ᱛᱟᱦᱮᱸᱫ, ᱥᱤᱧ ᱧᱤᱫᱟᱹ ᱰᱟᱠᱛᱚᱨ ᱴᱷᱮᱱᱮ ᱫᱟᱹᱲ ᱞᱮᱜᱼᱟ᱾ ᱪᱮᱫ ᱞᱮᱠᱟᱭ ᱫᱟᱹᱲ ᱞᱮᱜᱼᱟ? ᱩᱱᱤ ᱢᱟᱭ ᱡᱷᱟᱰᱟᱜ ᱠᱟᱱ ᱛᱟᱦᱮᱸᱫ᱾ ᱮ ᱡᱟᱹᱦᱩ ᱛᱚ, ᱟᱡ ᱫᱟᱫᱟ ᱦᱤᱞᱤ ᱟᱹᱜᱩ ᱠᱟᱛᱮ ᱤᱧ ᱴᱷᱮᱱ ᱠᱤᱱ ᱨᱟᱱ ᱯᱟᱨᱪᱟ ᱦᱚᱪᱚ ᱞᱮᱫᱮ ᱛᱟᱦᱮᱸᱫ᱾ ᱟᱨ ᱢᱟᱹᱡᱷᱤ ᱦᱟᱲᱟᱢ ᱦᱚᱯᱚᱱ ᱮᱨᱟ ᱛᱤᱱ ᱡᱚᱠᱷᱟᱡ ᱠᱩᱝᱠᱤ ᱯᱟᱹᱜᱽᱞᱤ ᱞᱮᱱ ᱛᱟᱦᱮᱸᱫ, ᱩᱱ ᱡᱚᱠᱷᱟᱡ ᱥᱤᱧ ᱧᱤᱫᱟᱹ ᱦᱟᱹᱱᱤ ᱱᱟᱹᱭ ᱠᱚᱲᱟ ᱥᱟᱞᱟᱜ ᱫᱟᱬᱟᱱ ᱠᱟᱱ ᱛᱟᱦᱮᱸᱫ᱾ ᱢᱟᱹᱡᱷᱤ ᱦᱟᱲᱟᱢ ᱤᱧ ᱥᱟᱵ ᱠᱟᱛᱮ ᱦᱚᱯᱚᱱ ᱮᱨᱟ ᱛᱟᱭᱤᱧ ᱵᱩᱞᱟᱹᱣ ᱯᱟᱨᱪᱟ ᱞᱮᱫᱮ ᱛᱟᱦᱮᱸᱫ᱾ ᱳᱦᱳ, ᱩᱱ ᱡᱚᱦᱚᱜ ᱫᱚ ᱪᱮᱫ ᱞᱮᱠᱟᱢ ᱵᱚᱸᱜᱟ ᱠᱮᱜᱼᱟ ᱢᱟᱥᱮ? ᱥᱤᱞᱯᱤᱧᱮᱢ ᱥᱤᱧ ᱠᱮᱜᱼᱟ, ᱡᱚᱨᱠᱟᱢ ᱥᱤᱧ ᱠᱮᱜᱼᱟ, ᱴᱚᱞᱟ ᱦᱚᱲ ᱵᱟᱦᱨᱮ ᱛᱮᱢ ᱵᱷᱮᱡᱟ ᱠᱮᱫ ᱠᱚᱣᱟ, ᱚᱲᱟᱜ ᱵᱷᱤᱛᱤᱨ ᱨᱮ ᱢᱟᱹᱡᱷᱤ ᱦᱟᱲᱟᱢ ᱦᱚᱯᱚᱱ ᱮᱨᱟᱢ ᱵᱩᱞᱟᱹᱣ ᱠᱮᱫᱮᱭᱟ᱾ ᱡᱟᱹᱦᱩ ᱛᱚ ᱪᱮᱫ ᱵᱚᱸᱜᱟ ᱛᱟᱢ ᱭᱟ? ᱡᱟᱹᱦᱩ ᱫᱚ ᱤᱧᱟᱜ ᱵᱚᱸᱜᱟ ᱛᱮ ᱢᱟᱹᱡᱷᱤ ᱦᱟᱲᱟᱢ ᱦᱚᱯᱚᱱ ᱮᱨᱟᱭ ᱵᱮᱥ ᱞᱮᱱᱟ ᱥᱮ ᱵᱟᱝ? ᱤᱧᱟᱜ ᱵᱚᱸᱜᱟ ᱤᱫᱤ ᱠᱟᱛᱮ ᱢᱟᱹᱡᱷᱤ ᱦᱟᱲᱟᱢ ᱦᱚᱯᱚᱱ ᱮᱨᱟᱭ ᱵᱮᱥ ᱮᱱ ᱠᱷᱟᱹᱛᱤᱨ ᱱᱤᱛᱚᱜ ᱴᱚᱞᱟ ᱯᱟᱲᱟ ᱨᱮ ᱜᱚᱴᱟᱭ ᱫᱟᱬᱟ ᱫᱟᱲᱮᱭᱟᱜ ᱠᱟᱱᱟ᱾ ᱟᱨ ᱪᱮᱫ ᱵᱟᱢ ᱞᱟᱹᱭᱟ? ᱚᱱᱟ ᱠᱟᱛᱷᱟ ᱫᱚ ᱵᱟᱝᱟ, ᱵᱩᱡᱷᱟᱹᱣ᱾ ᱟᱢ ᱪᱮᱫ ᱮᱢ ᱞᱟᱹᱭᱮᱫ ᱛᱟᱦᱮᱸᱫ? ᱟᱢᱟᱜ ᱨᱟᱱ ᱛᱮ ᱤᱧᱤᱧ ᱵᱮᱥ ᱟᱠᱟᱱᱟ᱾ ᱦᱮᱸ? ᱪᱮᱫ ᱟᱢᱟᱜ ᱨᱟᱱ ᱛᱮ ᱤᱧ ᱵᱮᱥ ᱟᱠᱟᱱᱟ? ᱤᱧ ᱫᱚ ᱵᱮᱨᱮᱞ ᱠᱟᱭᱨᱟ ᱡᱚᱢ ᱛᱤᱧ ᱵᱮᱥ ᱟᱠᱟᱱᱟ᱾ ᱦᱳᱭ᱾ ᱭᱟ, ᱱᱩᱭ ᱫᱚᱭᱟ ᱥᱟᱨᱚᱛᱷᱤ ᱵᱟᱵᱟᱭ ᱯᱟᱞᱴᱟᱣ ᱟᱠᱟᱱ ᱛᱟᱵᱚᱱᱟ ᱭᱟ᱾ ᱥᱟᱨᱚᱛᱷᱤ ᱵᱟᱵᱟ ᱠᱟᱛᱷᱟ ᱟᱞᱚᱢ ᱢᱤᱛᱟᱹᱧᱟ, ᱤᱧ ᱢᱮᱛᱟᱢ ᱠᱟᱱᱟ᱾ ᱥᱟᱨᱚᱛᱷᱤ ᱵᱟᱵᱟ ᱠᱟᱛᱷᱟ ᱟᱞᱚᱢ ᱢᱤᱛᱟᱹᱧᱟ᱾ ᱪᱮᱫᱟᱜ ᱵᱟᱹᱧ ᱢᱮᱛᱟᱢᱟ? ᱪᱮᱫ ᱵᱚᱸᱜᱟ ᱛᱟᱢ ᱭᱟ ᱚᱱᱟ ᱫᱚ? ᱥᱤᱧ ᱯᱚᱴᱚᱢ ᱠᱟᱛᱮ ᱥᱟᱨᱚᱛᱷᱤ ᱵᱟᱵᱟ ᱞᱮᱠᱟ ᱵᱟᱢ ᱵᱚᱸᱜᱟᱭᱟ? ᱵᱟ᱾ ᱥᱤᱧ ᱯᱚᱴᱚᱢ ᱠᱟᱛᱮ ᱫᱚ ᱪᱮᱫ ᱚᱱᱠᱟ? ᱪᱮᱫ ᱵᱚᱸᱜᱟᱭᱟ ᱱᱚᱣᱟ ᱫᱚ? ᱪᱮᱫ ᱵᱚᱸᱜᱟ? ᱥᱤᱧ ᱯᱚᱴᱚᱢ ᱠᱟᱛᱮ ᱪᱮᱫ ᱵᱚᱸᱜᱟ ᱛᱟᱢ ᱱᱚᱣᱟ ᱫᱚ? ᱪᱮᱫ ᱵᱚᱸᱜᱟ ᱛᱟᱢ ᱱᱚᱣᱟ ᱫᱚ? ᱟᱯᱮ ᱛᱚᱵᱮ ᱞᱟᱹᱭ ᱯᱮ, ᱢᱤᱫᱴᱟᱝ ᱜᱟᱱ ᱵᱚᱸᱜᱟ ᱵᱩᱨᱩᱣᱟᱜ ᱧᱩᱛᱩᱢ ᱯᱮ ᱵᱟᱰᱟᱭᱟ ᱥᱮ ᱵᱚᱸᱜᱟ ᱵᱩᱨᱩ ᱫᱟᱨᱟᱢ ᱨᱩ ᱨᱚᱝ ᱯᱮ ᱵᱟᱰᱟᱭᱟ? ᱫᱩᱥᱨᱟ ᱠᱷᱚᱱ ᱟᱞᱮ ᱥᱟᱞᱟᱜ ᱱᱚᱝᱠᱟ ᱥᱮᱸᱫᱽᱨᱟ ᱦᱚᱸ ᱵᱟᱞᱮ ᱟᱹᱜᱩ ᱢᱮᱭᱟ, ᱵᱩᱡᱷᱟᱹᱣ ᱠᱮᱜᱼᱟᱢ? ᱦᱳᱭ, ᱵᱟᱵᱚ ᱟᱹᱜᱩᱭᱟ ᱱᱩᱭ ᱟᱨ ᱱᱮᱠᱥᱴ ᱴᱟᱭᱤᱢ᱾ ᱤᱧ ᱵᱟᱯᱮ ᱟᱹᱜᱩᱧᱟ, ᱤᱧ ᱵᱟᱯᱮ ᱟᱹᱜᱩ ᱞᱤᱧ ᱠᱷᱟᱱ ᱫᱩᱥᱮ ᱵᱩᱨᱩ ᱯᱮ ᱵᱚᱞᱚ ᱫᱟᱲᱮᱭᱟᱜ ᱠᱷᱟᱱ, ᱥᱮ ᱵᱤᱨ ᱯᱮ ᱵᱚᱞᱚ ᱫᱟᱲᱮᱭᱟᱜᱼᱟ᱾ ᱡᱩᱫᱤ ᱦᱚᱨ ᱨᱮ ᱛᱟᱹᱨᱩᱵ ᱵᱟᱯᱮ ᱧᱟᱢ ᱟᱠᱟᱫᱮᱭᱟ, ᱢᱮᱱᱠᱷᱟᱱ ᱩᱱ ᱡᱚᱠᱷᱟᱡ ᱤᱧᱟᱜ ᱠᱟᱛᱷᱟ ᱯᱮ ᱩᱭᱦᱟᱹᱨᱟ᱾ ᱩᱱᱤ ᱦᱚᱸᱞᱮ ᱥᱮᱸᱫᱽᱨᱟᱭᱮᱭᱟ᱾ ᱛᱷᱤᱨᱚᱜ ᱯᱮ ᱥᱮ, ᱛᱷᱤᱨ ᱞᱮᱱ ᱯᱮ᱾ ᱟᱪᱪᱷᱟ, ᱴᱩᱰᱩ ᱵᱟᱹᱵᱩ, ᱦᱮᱱᱟᱝ ᱦᱚᱨ ᱛᱮ ᱦᱤᱡᱩᱜ ᱡᱚᱠᱷᱟᱡ ᱪᱮᱫ ᱵᱤᱱ ᱞᱟᱹᱭᱮᱫ ᱛᱟᱦᱮᱸᱫ? ᱚᱱᱟ ᱠᱟᱛᱷᱟ ᱜᱮ ᱡᱚᱛᱚ ᱦᱚᱲ ᱞᱟᱹᱭ ᱥᱟᱸᱜᱮ ᱟᱵᱚᱱ ᱵᱤᱱ ᱥᱮ᱾ ᱫᱮᱞᱟ, ᱫᱮᱞᱟ, ᱦᱤᱡᱩᱜ ᱛᱟᱵᱚᱱ ᱯᱮ᱾ ᱵᱤᱨ ᱫᱟᱨᱮ ᱱᱟᱹᱲᱤ ᱪᱮᱫ ᱞᱮᱠᱟ ᱨᱮ ᱵᱟᱧᱪᱟᱣ ᱵᱚᱱ ᱫᱚᱦᱚᱭᱟ, ᱚᱱᱟ ᱵᱚᱱ ᱨᱤᱠᱟᱹᱭᱟ᱾ ᱟᱨ ᱴᱷᱟᱹᱢᱯᱩ ᱵᱟᱹᱵᱩ, ᱛᱮᱦᱮᱧ ᱠᱷᱚᱱ ᱱᱚᱣᱟ ᱚᱡᱷᱟ ᱠᱟᱹᱢᱤ ᱠᱚᱫᱚ ᱵᱟᱹᱜᱤ ᱵᱤᱱ, ᱟᱨ ᱦᱚᱲ ᱠᱚᱦᱚᱸ ᱟᱞᱚᱵᱤᱱ ᱮᱲᱮ ᱵᱟᱲᱟ ᱠᱚᱣᱟ᱾ ᱟᱨ ᱡᱟᱴᱟ ᱵᱟᱹᱵᱩ, ᱟᱹᱵᱤᱱ ᱦᱚᱸ ᱦᱟᱺᱰᱤ ᱯᱟᱹᱣᱨᱟᱹ ᱧᱩ ᱫᱚ ᱵᱟᱹᱜᱤ ᱵᱤᱱ᱾ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱜᱼᱟ? ᱡᱩᱫᱤ ᱡᱟᱦᱟᱱᱟᱜ ᱵᱷᱩᱞ ᱛᱟᱦᱮᱸ ᱠᱚᱜᱼᱟ, ᱛᱟᱦᱚᱞᱮ ᱠᱷᱟᱱ ᱤᱠᱟᱹ ᱠᱟᱞᱮ ᱯᱮ, ᱞᱟᱭᱤᱠ ᱛᱟᱵᱚᱱ ᱯᱮ, ᱟᱨ ᱠᱚᱢᱮᱱᱴᱥ ᱠᱟᱛᱮ ᱵᱟᱰᱟᱭ ᱦᱚᱪᱚ ᱞᱮᱯᱮ ᱡᱮ ᱱᱚᱣᱟ ᱵᱷᱤᱰᱤᱭᱳ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ ᱢᱮᱱᱛᱮ᱾ ᱢᱟ ᱛᱚᱵᱮ, ᱧᱮᱧᱮᱞᱤᱭᱟᱹ ᱵᱚᱭᱦᱟ ᱠᱚ, ᱡᱚᱛᱚ ᱠᱚᱜᱮ ᱡᱚᱦᱟᱨ᱾